ᱜᱟᱛᱮ ᱠᱚ, ᱱᱚᱜᱼᱚᱭ ᱛᱟᱵᱚ ᱧᱮᱞ ᱯᱮ, ᱱᱤᱛᱚᱜ ᱱᱚᱰᱮ ᱡᱤᱞ ᱜᱮᱫ ᱪᱟᱹᱞᱩ ᱟᱠᱟᱱᱟ᱾ ᱟᱨ ᱱᱚᱣᱟ ᱫᱚ ᱱᱟᱦᱟᱜ, ᱱᱚᱣᱟ ᱵᱟᱠᱷᱨᱟ ᱜᱮᱫᱚᱜ ᱠᱟᱱᱟ᱾ ᱛᱮᱦᱮᱧ ᱱᱟᱦᱟᱜ ᱵᱟᱞᱟ ᱧᱮᱯᱮᱞ ᱱᱟᱦᱟᱜ ᱦᱩᱭᱩᱜᱼᱟ᱾ ᱟᱨ ᱵᱟᱞᱟ ᱧᱮᱯᱮᱞ ᱵᱟᱠᱷᱨᱟ ᱜᱮ ᱱᱟᱦᱟᱜ ᱱᱚᱣᱟ ᱡᱤᱞ ᱠᱚ ᱵᱮᱱᱟᱜ ᱠᱟᱱᱟ ᱱᱟᱦᱟᱜ᱾ ᱵᱟᱞᱟ ᱠᱚᱲᱟ, ᱵᱟᱞᱟ ᱠᱩᱲᱤ ᱠᱚ ᱠᱚ ᱦᱤᱡᱩᱜᱼᱟ, ᱟᱵᱚᱨᱮᱱ ᱵᱟᱵᱟ ᱠᱚᱨᱮᱡ ᱵᱟᱞᱟ ᱠᱚᱲᱟ, ᱟᱵᱚᱨᱮᱱ ᱫᱚ ᱵᱟᱝᱜᱮ᱾ ᱟᱨ ᱪᱮᱫ ᱞᱮᱠᱟ ᱱᱟᱦᱟᱜ ᱠᱚ ᱧᱮᱯᱮᱞᱟ, ᱚᱱᱟ ᱠᱚ ᱱᱚᱣᱟ ᱯᱩᱨᱟᱹ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱟᱨ ᱯᱮ ᱧᱮᱞ ᱫᱟᱲᱮᱭᱟᱜᱼᱟ ᱛᱮᱦᱮᱧᱟᱜ ᱵᱟᱞᱟ ᱧᱮᱯᱮᱞ ᱯᱨᱳᱜᱨᱟᱢ᱾ ᱟᱞᱚᱯᱮ ᱥᱠᱤᱯᱟ᱾ ᱟᱨ ᱵᱷᱤᱰᱤᱭᱳ ᱠᱚ ᱡᱩᱫᱤ ᱱᱟᱯᱟᱭ ᱯᱮ ᱵᱩᱡᱷᱟᱹᱣᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱛᱚᱨᱟ ᱠᱟᱜ ᱯᱮ ᱛᱟᱵᱚᱱ᱾ ᱜᱟᱛᱮ ᱠᱚ ᱥᱟᱱᱟᱢ ᱠᱚ ᱡᱚᱦᱟᱨ᱾ ᱟᱨ ᱱᱚᱜᱼᱚᱭ ᱱᱤᱛᱚᱜ ᱵᱚ ᱧᱮᱞ ᱫᱟᱲᱮᱭᱟᱜ ᱠᱟᱱᱟ, ᱟᱨ ᱱᱚᱣᱟ ᱴᱮᱱᱴ ᱠᱚ ᱞᱟᱜᱟᱣ ᱠᱟᱱᱟ᱾ ᱟᱨ ᱛᱮᱦᱮᱧ ᱱᱟᱜ ᱱᱚᱰᱮ ᱵᱟᱞᱟ ᱧᱮᱯᱮᱞ ᱯᱨᱳᱜᱨᱟᱢ, ᱚᱱᱟ ᱥᱟᱶᱛᱮ ᱜᱤᱫᱽᱨᱟᱹ ᱦᱟᱜ ᱧᱩᱛᱩᱢ, ᱟᱨ ᱚᱱᱟ ᱥᱟᱶᱛᱮ ᱜᱤᱫᱽᱨᱟᱹ ᱦᱟᱜ ᱛᱮᱦᱮᱧ ᱵᱟᱨᱛᱷᱰᱮ ᱦᱚᱸ ᱠᱟᱱᱟ᱾ ᱟᱨ ᱟᱹᱰᱤ ᱜᱟᱱ ᱠᱟᱨᱡᱚᱠᱨᱚᱢ ᱢᱮᱱᱟᱜᱼᱟ, ᱚᱱᱟ ᱞᱟᱹᱜᱤᱫ ᱴᱮᱱᱴ ᱯᱷᱮᱱᱴ ᱠᱚ ᱱᱚᱜᱼᱚ ᱱᱚᱝᱠᱟ ᱞᱟᱜᱟᱣ ᱠᱟᱱᱟ᱾ ᱟᱨ ᱯᱮᱲᱟ ᱯᱩᱨᱵᱷᱩ ᱠᱚ ᱟᱹᱣᱨᱤ ᱠᱚ ᱦᱤᱡᱩᱜᱼᱟ᱾ ᱟᱨ ᱱᱤᱛᱚᱜ ᱢᱟᱹᱡᱷᱤ ᱢᱚᱬᱮ ᱠᱚ ᱱᱚᱛᱮ ᱨᱮᱠᱚ ᱫᱩᱲᱩᱵ ᱟᱠᱟᱱᱟ᱾ ᱟᱨ ᱱᱤᱛᱚᱜ ᱜᱮ ᱡᱚᱜᱚ ᱰᱟᱠᱮ ᱟᱠᱟᱫᱼᱟ, ᱟᱫᱚ ᱟᱹᱣᱨᱤ ᱠᱚ ᱥᱮᱴᱮᱨᱚᱜᱼᱟ᱾ ᱟᱨ ᱥᱮᱴᱮᱨ ᱞᱮᱠᱷᱟᱱ ᱱᱟᱦᱟᱜ ᱟᱨᱦᱚᱸ ᱵᱚ ᱧᱮᱞᱟ ᱱᱟᱦᱟᱜ ᱪᱮᱫ ᱞᱮᱠᱟ ᱛᱤᱱᱟᱹᱜ ᱛᱮᱦᱮᱧᱟᱜ ᱠᱟᱨᱡᱚᱠᱨᱚᱢ ᱠᱚ ᱪᱮᱫ ᱞᱮᱠᱟ ᱦᱩᱭᱩᱜᱼᱟ᱾ ᱟᱨ ᱦᱳᱭ ᱛᱚᱵᱮ, ᱵᱷᱤᱰᱤᱭᱳ ᱠᱚ ᱱᱟᱯᱟᱭ ᱵᱚ ᱵᱩᱡᱷᱟᱹᱣᱟ, ᱮᱱᱠᱷᱟᱱ ᱫᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱛᱚᱨᱟ ᱠᱟᱜ ᱯᱮ ᱛᱟᱵᱚᱱ᱾ ᱯᱮᱲᱟ ᱠᱚ ᱛᱟᱵᱚ ᱵᱟᱹᱭ ᱵᱟᱹᱭ ᱛᱮᱠᱚ ᱦᱮᱡ ᱥᱮᱴᱮᱨᱮᱱᱟ᱾ ᱯᱮᱲᱟ ᱠᱚ ᱵᱮᱵᱷᱟᱨ, ᱡᱚᱦᱟᱨ ᱵᱮᱵᱷᱟᱨ ᱪᱟᱹᱞᱩ ᱟᱠᱟᱱᱟ᱾ ᱡᱚᱦᱟᱨ ᱯᱮ᱾ ᱪᱚᱞᱚ, ᱡᱚᱦᱟᱨ ᱯᱮ᱾ ᱡᱚᱦᱟᱨ ᱯᱮ, ᱪᱚᱞᱚ᱾ ᱟᱨ ᱟᱢ ᱫᱚ ᱱᱚᱰᱮ ᱫᱚᱱ ᱫᱚᱱ᱾ ᱦᱳᱭ, ᱦᱳᱭ᱾ ᱟᱪᱪᱷᱟ, ᱯᱮᱲᱟ ᱟᱹᱯᱟᱹᱧ ᱠᱚ, ᱟᱫᱚ ᱟᱯᱮ ᱢᱟ ᱠᱟᱹᱡ ᱱᱟᱣᱟ ᱫᱷᱟᱨᱟ ᱞᱮ ᱧᱮᱞᱮᱫ ᱯᱮᱭᱟ, ᱚᱱᱟ ᱜᱮᱞᱮ ᱠᱩᱞᱤ ᱟᱠᱟᱫ ᱯᱮᱭᱟ ᱢᱟᱥᱮ᱾ ᱟᱫᱚ ᱦᱳᱭ, ᱚᱠᱟ ᱜᱚᱨᱟᱢ ᱠᱚ, ᱚᱠᱟ ᱜᱚᱨᱟᱢ ᱯᱮ, ᱚᱠᱟ ᱫᱷᱟᱹᱵᱤᱡ ᱯᱮ ᱵᱟᱲᱦᱟᱣ ᱟᱠᱟᱫ ᱛᱟᱵᱚ, ᱵᱟᱲᱦᱟᱣ ᱟᱠᱟᱫᱼᱟ, ᱚᱱᱟ ᱚᱠᱟ ᱫᱷᱟᱹᱵᱤᱡ ᱯᱮ ᱛᱟᱲᱟᱢ ᱟᱠᱟᱫ ᱛᱟᱵᱚᱱ, ᱚᱱᱟ ᱜᱮ ᱵᱟᱵᱟ ᱞᱟᱹᱭ ᱟᱹᱣᱲᱤ ᱠᱟᱛᱷᱟ ᱟᱹᱣᱲᱤ ᱠᱟᱛᱷᱟ᱾ ᱟᱞᱮ ᱦᱚᱸ ᱵᱟᱯᱮ, ᱟᱯᱮ ᱦᱚᱸ ᱵᱟᱞᱮ ᱠᱩᱞᱤ ᱞᱮᱯᱮ ᱠᱷᱟᱱ ᱡᱚᱛᱚᱣᱟᱜ ᱪᱤᱠᱟᱹ ᱯᱮ ᱞᱟᱹᱭᱟ? ᱵᱟᱲᱟᱭ ᱟᱹᱣᱲᱤ ᱟᱯᱮ ᱦᱚᱸ ᱵᱟᱯᱮ ᱞᱟᱹᱭ ᱞᱮᱠᱷᱟᱱ ᱪᱤᱠᱟᱹ ᱞᱮ ᱵᱟᱲᱟᱭ ᱫᱟᱲᱮᱭᱟᱜ ᱠᱟᱱᱟ? ᱦᱳᱭ ᱵᱟᱵᱟ, ᱟᱯᱮ ᱦᱚᱸᱯᱮ ᱠᱩᱞᱤ ᱞᱮᱠᱷᱟᱱ, ᱟᱞᱮ ᱦᱚᱸ ᱵᱟᱞᱮ ᱞᱟᱹᱭ ᱞᱮᱠᱷᱟᱱ ᱟᱯᱮ ᱦᱚᱸ ᱪᱤᱠᱟᱹᱛᱮᱯᱮ ᱵᱟᱲᱟᱭ ᱫᱟᱲᱮᱭᱟᱜᱼᱟ? ᱚᱱᱟ ᱠᱩᱯᱩᱞᱤ ᱛᱚᱯᱞᱟ ᱥᱮᱱᱟᱜ ᱜᱮ ᱵᱟᱵᱟ ᱵᱟᱲᱟᱭᱚᱜᱼᱟ᱾ ᱦᱳᱭ, ᱟᱫᱚ ᱪᱟᱢᱯᱟᱜᱟᱲ ᱜᱚᱨᱟᱢ ᱠᱷᱚᱱ ᱛᱤᱞᱠᱟᱹ ᱱᱟᱜᱟᱨ, ᱛᱤᱞᱠᱟᱹ ᱱᱟᱜᱟᱨ ᱜᱚᱨᱟᱢ᱾ ᱟᱞᱮ ᱫᱚ ᱦᱮᱥᱞᱟ ᱜᱚᱨᱟᱢ ᱠᱷᱚᱱᱟᱜ ᱱᱚᱣᱟ ᱨᱟᱩᱨᱠᱮᱞᱟ ᱜᱚᱨᱟᱢ ᱛᱮᱫᱚᱞᱮ ᱦᱮᱡ ᱟᱠᱟᱱ, ᱥᱮᱴᱮᱨ ᱟᱠᱟᱱᱟ᱾ ᱵᱟᱵᱚ ᱵᱟᱲᱟᱭ ᱞᱮᱠᱷᱟᱱ ᱪᱤᱠᱟᱹ ᱱᱟᱜ ᱵᱚᱱ ᱞᱟᱹᱭ ᱫᱟᱲᱮᱭᱟᱜᱼᱟ? ᱦᱳᱭ, ᱱᱚᱣᱟ ᱫᱚ ᱠᱩᱞᱤ ᱟᱠᱟᱫ ᱠᱷᱟᱱ ᱫᱚ ᱞᱟᱹᱭ ᱜᱮᱭᱟᱞᱮ᱾ ᱵᱟᱵᱟ᱾ ᱱᱚᱣᱟ ᱫᱚ ᱚᱠᱚᱭ ᱢᱮᱱ ᱞᱮᱠᱟ, ᱢᱟᱱᱮ, ᱧᱮᱯᱮᱞ ᱩᱯᱨᱩᱢᱚᱜ ᱜᱮᱞᱮ ᱥᱮ ᱦᱮᱡ ᱟᱠᱟᱱᱟ᱾ ᱦᱤᱨᱤ ᱜᱮᱞᱮ ᱦᱮᱡ ᱟᱠᱟᱱᱟ ᱵᱟᱵᱟ᱾ ᱟᱞᱮ ᱢᱟ ᱱᱚᱜᱼᱚ ᱱᱩᱱᱟᱹᱜ ᱫᱤᱱ ᱦᱩᱭᱱᱟ, ᱛᱚ ᱦᱮᱡ ᱥᱮᱱ ᱜᱮ ᱵᱟᱭ ᱦᱩᱭ ᱠᱟᱱᱟ ᱵᱟᱵᱟ᱾ ᱟᱫᱚ ᱚᱱᱟ ᱜᱮ ᱱᱟᱦᱟᱜ ᱞᱮ ᱛᱮᱦᱮᱧ ᱫᱚᱞᱮ ᱯᱟᱣᱞᱮ ᱵᱟᱲᱦᱟᱣ ᱟᱠᱟᱜᱼᱟ᱾ ᱵᱤᱪᱟᱹᱨ ᱜᱮ ᱵᱟᱵᱟ, ᱱᱟᱯᱟᱭ ᱵᱟᱵ ᱫᱚ᱾ ᱵᱮᱨᱮᱫ ᱯᱮ ᱢᱮᱱᱛᱮ᱾ ᱦᱳᱭ ᱵᱟᱵᱟ, ᱦᱚᱨ ᱵᱤᱨ ᱠᱚ ᱪᱮᱫ ᱞᱮᱠᱟ? ᱦᱳᱭ ᱵᱟᱵᱟ᱾ ᱦᱳᱭ᱾ ᱦᱮᱡ ᱢᱟᱯᱮ ᱦᱮᱡ ᱮᱱᱟ, ᱚᱠᱟ ᱞᱮᱠᱟ ᱞᱟᱡ ᱦᱟᱹᱥᱩ, ᱵᱚᱦᱚᱜ ᱦᱟᱹᱥᱩ ᱠᱚ ᱛᱚᱵᱮ ᱵᱤᱨ ᱨᱮ ᱛᱟᱝ ᱫᱟᱠᱟ ᱨᱮᱸᱜᱮᱡ, ᱞᱟᱡ ᱦᱟᱹᱥᱩ, ᱵᱚᱦᱚᱜ ᱦᱟᱹᱥᱩ᱾ ᱚᱱᱟ ᱜᱮ ᱵᱟᱞᱮ ᱠᱩᱞᱤ ᱥᱟᱰᱮ ᱟᱠᱟᱫ ᱯᱮᱭᱟ, ᱱᱟᱯᱟᱭ ᱪᱮ ᱵᱟᱝ ᱱᱟᱯᱟᱭ? ᱵᱮᱥ ᱪᱮ ᱵᱟᱹᱲᱤᱡ, ᱚᱱᱟ ᱜᱮ ᱵᱟᱵᱟ ᱞᱟᱹᱭ ᱥᱟᱰᱮ ᱡᱚᱝ᱾ ᱚᱱᱟ ᱠᱚᱫᱚ ᱦᱚᱨ ᱨᱮ ᱵᱟᱵᱟ, ᱠᱩᱞᱤ ᱠᱮᱫ ᱞᱮᱠᱷᱟᱱ ᱯᱮ, ᱚᱱᱟ ᱦᱚᱸᱞᱮ ᱞᱟᱹᱭᱟ᱾ ᱟᱨ ᱵᱟᱝᱞᱮ ᱞᱟᱹᱭ ᱞᱮᱠᱷᱟᱱ ᱫᱚ ᱪᱤᱠᱟᱹᱛᱮ ᱵᱟᱲᱟᱭ ᱠᱮᱭᱟ? ᱞᱟᱡ ᱦᱟᱹᱥᱩ, ᱵᱚᱦᱚᱜ ᱦᱟᱹᱥᱩ, ᱡᱚᱛᱚᱣᱟᱜ ᱜᱮ ᱱᱟᱯᱟᱭ ᱜᱮᱭᱟ ᱵᱟᱵᱟ᱾ ᱱᱤᱛᱚᱜ ᱫᱚ ᱜᱮ ᱛᱤᱸᱜᱩ ᱨᱩᱣᱟᱹ ᱜᱮ ᱪᱟᱯᱟᱲ ᱟᱠᱟᱫ ᱞᱮᱭᱟ᱾ ᱱᱟᱯᱟᱭ᱾ ᱛᱤᱸᱜᱩ ᱩᱛᱟᱹᱨ᱾ ᱵᱚᱸᱜᱟᱭ ᱥᱮᱴᱮᱨ ᱟᱠᱟᱱ᱾ ᱛᱩᱲᱩᱠ ᱡᱟᱦᱟᱸ ᱛᱩᱲᱩᱠ ᱵᱟᱱᱟᱭ ᱥᱮᱴᱮᱨ ᱟᱠᱟᱱ᱾ ᱦᱩᱲᱩᱠ ᱧᱤᱫᱟᱹ, ᱦᱩᱲᱩᱠ ᱫᱷᱩᱲᱩᱠ, ᱛᱩᱲᱩᱠ ᱡᱟᱦᱟᱸ ᱛᱩᱲᱩᱠ ᱵᱟᱱᱟᱭ ᱥᱮᱴᱮᱨ ᱟᱠᱟᱱ᱾ ᱛᱩᱲᱩᱠ ᱡᱟᱦᱟᱸ ᱛᱩᱲᱩᱠ ᱵᱟᱱᱟᱭ ᱥᱮᱴᱮᱨ ᱟᱠᱟᱱ᱾ ᱠᱷᱤᱲᱠᱷᱟᱲ ᱠᱷᱤᱲᱠᱷᱟᱲ᱾ ᱵᱷᱟᱹᱭ ᱵᱟᱞᱟ ᱠᱚᱲᱟ᱾ ᱥᱮᱴᱮᱨ ᱟᱠᱟᱱ᱾ ᱢᱟ᱾ ᱟᱢ ᱦᱚᱸ ᱴᱩᱴᱩᱨᱤ ᱧᱚᱜᱚᱜ ᱢᱮ᱾ ᱮ ᱵᱟ, ᱴᱩᱴᱩᱨᱤ ᱧᱚᱜᱚᱜ ᱢᱮ᱾ ᱢᱟ, ᱟᱢ ᱦᱚᱸ ᱴᱩᱴᱩᱨᱤ ᱧᱚᱜᱚᱜ ᱢᱮ᱾ ᱥᱟᱢᱟᱝ, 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 ᱥᱟᱢᱟᱝ ᱛᱟᱭ᱾ ᱧᱮᱯᱮᱞ ᱠᱚᱫᱚ ᱵᱟᱝᱜᱮ᱾ ᱱᱚᱣᱟ ᱱᱟᱦᱟᱜ ᱵᱟᱞᱟ ᱧᱮᱯᱮᱞ ᱨᱟᱭᱨᱤᱛ ᱦᱩᱭᱩᱜ ᱠᱟᱱᱟ᱾ ᱵᱟᱞᱟ ᱵᱚᱱᱫᱷᱩ ᱠᱤᱱ ᱧᱮᱯᱮᱞ ᱠᱟᱱᱟ, ᱟᱹᱣᱨᱤ ᱠᱤᱱ ᱧᱮᱯᱮᱞᱟ, ᱧᱮᱯᱮᱞ ᱟᱹᱠᱤᱱ ᱱᱟᱦᱟᱜ᱾ ᱱᱤᱛᱚᱜ ᱢᱟᱲᱟᱝ ᱠᱤᱱ ᱡᱟᱹᱛᱤ ᱠᱟᱱᱟ ᱱᱟᱦᱟᱜ ᱛᱩᱞᱥᱤ ᱥᱟᱠᱟᱢ, ᱩᱞ ᱥᱟᱠᱟᱢ ᱛᱮ᱾ ᱡᱟᱸᱜᱟ ᱫᱚ ᱜᱤᱫᱽᱨᱟᱹ᱾ ᱟᱨ ᱱᱤᱛᱚᱜ ᱱᱟᱦᱟᱜ ᱡᱟᱸᱜᱟ ᱫᱟᱜ ᱠᱚ ᱟᱹᱨᱩᱵ ᱠᱟᱱᱟ, ᱡᱟᱸᱜᱟ ᱠᱚ ᱟᱹᱨᱩᱵ ᱠᱟᱱᱟ᱾ ᱟᱹᱠᱤᱱ ᱜᱮ ᱪᱤᱠᱟᱹᱭᱮᱱᱟ? ᱟᱹᱨᱩᱵ ᱟᱪᱮ? ᱵᱟᱝ, ᱟᱹᱠᱤᱱ ᱫᱚ ᱚᱠᱟ ᱞᱮᱠᱟᱱᱟ? ᱥᱮ ᱵᱟᱝᱟ? ᱜᱤᱫᱽᱨᱟᱹ ᱜᱮ? ᱦᱳᱭ, ᱦᱳᱭ᱾ ᱟᱫᱚ ᱢᱮᱱᱟᱜ ᱠᱚᱫᱚ᱾ ᱟᱨ ᱵᱟᱹᱱᱩᱜ ᱠᱚᱫᱚ᱾ ᱧᱟᱢ ᱠᱚᱣᱟ ᱵᱚᱱ᱾ ᱦᱟᱱᱛᱮ ᱠᱷᱚᱱ, ᱟᱯᱮ ᱥᱮᱫ ᱠᱷᱚᱱ᱾ ᱚ, ᱟᱞᱚᱵᱤᱱ ᱧᱮᱯᱮᱞᱟ᱾ ᱵᱩᱡᱷᱟᱹᱣ ᱠᱟᱱᱟ᱾ ᱱᱟᱯᱟᱭ ᱵᱟᱴᱟ ᱠᱚ ᱩᱛᱟᱹᱨᱚᱜᱼᱟ᱾ ᱦᱟᱯᱮ, ᱦᱟᱯᱮ, ᱦᱟᱯᱮ᱾ ᱜᱟᱛᱮ ᱠᱚ, ᱱᱚᱜᱼᱚᱭ ᱛᱟᱵᱚ ᱪᱷᱟᱢᱰᱟ ᱞᱟᱛᱟᱨ ᱨᱮ ᱢᱮᱱᱟᱜ ᱵᱚᱣᱟ᱾ ᱟᱨ ᱦᱟᱱᱮ ᱦᱟᱱᱛᱮ ᱨᱮ ᱛᱟᱵᱚ ᱵᱟᱞᱟ ᱧᱮᱯᱮᱞ ᱠᱟᱹᱢᱤ ᱦᱚᱨᱟ ᱠᱚ ᱪᱟᱹᱞᱩ ᱟᱠᱟᱱᱟ᱾ ᱟᱨ ᱱᱚᱛᱮ ᱨᱮ ᱢᱩᱲ ᱵᱟᱞᱟ ᱫᱚ ᱱᱚᱛᱮ ᱨᱮᱠᱤᱱ ᱫᱩᱲᱩᱵ ᱟᱠᱟᱱᱟ᱾ ᱫᱩᱲᱩᱵ ᱢᱮ, ᱫᱩ᱾ ᱵᱷᱤᱰᱤᱭᱳ ᱨᱮ᱾ ᱵᱚᱫᱢᱟᱥ ᱟᱞᱚᱵᱤᱱ ᱵᱚᱫᱢᱟᱥᱟ, ᱪᱟᱞᱟᱜ ᱢᱮ᱾ ᱮ ᱵᱟᱞᱟ ᱠᱚᱲᱟ, ᱧᱩᱭ ᱯᱮ᱾ ᱩᱱᱠᱩ ᱠᱚ ᱧᱩ ᱠᱮᱜᱼᱟ, ᱦᱟᱱᱮ ᱠᱚ ᱪᱟᱵᱟ ᱠᱮᱜᱼᱟ, ᱦᱟᱱᱮ᱾ ᱵᱟᱝᱜᱮ, ᱟᱞᱚᱯᱮ᱾ ᱵᱟᱝᱟ ᱵᱟᱹᱵᱩ, ᱱᱚᱛᱮ ᱫᱚ ᱵᱟᱞᱮ ᱱᱚᱛᱮᱭᱟ᱾ ᱫᱚᱠᱟᱱ ᱵᱟᱞᱟ ᱫᱚ ᱪᱮᱫ? ᱜᱟᱛᱮ ᱠᱚ, ᱱᱚᱜᱼᱚᱭ ᱵᱟᱞᱟ ᱧᱮᱯᱮᱞ ᱠᱟᱹᱢᱤ ᱦᱚᱨᱟ ᱵᱚ ᱧᱮᱞ ᱠᱮᱜᱼᱟ᱾ ᱟᱨ ᱟᱯᱟᱱ ᱟᱹᱯᱤᱱ ᱫᱤᱥᱚᱢ ᱨᱮ ᱟᱯᱟᱱ ᱟᱹᱯᱤᱱ ᱠᱟᱹᱢᱤ ᱦᱚᱨᱟ ᱛᱟᱦᱮᱱᱟ, ᱨᱟᱭᱨᱤᱛ ᱟᱹᱨᱤᱪᱟᱹᱞᱤ ᱤᱱᱠᱟᱹ ᱫᱷᱟᱨᱟ ᱛᱟᱵᱚ ᱛᱟᱦᱮᱱᱟ᱾ ᱟᱞᱮ ᱫᱤᱥᱚᱢ ᱨᱮ ᱡᱟᱦᱟᱸ ᱞᱮᱠᱟ ᱦᱩᱭᱩᱜ ᱠᱟᱱᱟ, ᱚᱱᱟ ᱱᱚᱜᱼᱚᱭ ᱵᱚ ᱧᱮᱞ ᱠᱮᱫ ᱜᱮᱭᱟ᱾ ᱟᱨ ᱟᱯᱮ ᱫᱤᱥᱚᱢ ᱨᱮ ᱪᱮᱫ ᱞᱮᱠᱟ ᱦᱩᱭᱩᱜᱼᱟ, ᱱᱚᱣᱟ ᱠᱚᱢᱮᱱᱴ ᱥᱮᱠᱥᱚᱱ ᱨᱮ ᱡᱷᱤᱡ ᱟᱠᱟᱱᱟ, ᱡᱷᱤᱡ ᱠᱚᱢᱮᱱᱴ ᱯᱮ᱾ ᱛᱚ, ᱵᱟᱰᱟᱭ ᱦᱚᱪᱚ ᱵᱚᱱ ᱢᱮ᱾ ᱟᱨ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱱᱟᱯᱟᱭ ᱯᱮ ᱵᱩᱡᱷᱟᱹᱣᱟ, ᱮᱱᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱛᱚᱨᱟ ᱠᱟᱜ ᱯᱮ᱾